ᱵᱚᱨᱛᱚᱢᱟᱱ ᱥᱩᱱᱟᱨᱟᱢ ᱢᱟᱨᱰᱤ, ᱠᱮᱣᱡᱷᱚᱨ ᱡᱳᱱ, ᱡᱩᱱᱟᱞ ᱯᱟᱨᱜᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱛᱮᱦᱮᱧ ᱠᱮᱣᱡᱷᱚᱨ, ᱵᱷᱚᱫᱨᱚᱠ, ᱡᱟᱡᱽᱯᱩᱨ, ᱰᱷᱮᱝᱠᱟᱱᱟᱞ ᱟᱨ ᱵᱟᱝᱢᱟ ᱳᱰᱤᱥᱟ ᱨᱮᱱ ᱥᱟᱱᱟᱢ ᱟᱹᱫᱤᱵᱟᱹᱥᱤ, ᱥᱟᱱᱛᱟᱲ, ᱞᱟᱞᱴᱟ, ᱵᱤᱨ ᱦᱚᱲ, ᱢᱟᱦᱞᱮ, ᱫᱩᱣᱟᱹᱨ, ᱢᱩᱰᱟᱹᱢ, ᱥᱟᱱᱟᱢ ᱡᱟᱹᱛᱤ ᱠᱚ ᱤᱧ ᱯᱟᱦᱴᱟ ᱠᱷᱚᱱᱟᱜ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ ᱤᱧ ᱪᱟᱞ ᱟᱯᱮ ᱠᱟᱱᱟ᱾ ᱦᱤᱡᱩᱜ ᱠᱟᱱ 22 ᱰᱤᱥᱮᱢᱵᱚᱨ 2021 ᱛᱟᱹᱨᱤᱠᱷ, ᱡᱟᱦᱟᱸ ᱪᱮ ᱦᱟᱥᱟ ᱵᱷᱟᱥᱟ ᱵᱤᱡᱮᱛᱟ ᱫᱤᱵᱚᱥ ᱞᱮᱠᱟᱛᱮ ᱵᱚᱱ ᱢᱟᱱᱟᱣᱮᱫᱼᱟ, ᱚᱱᱟ ᱥᱟᱹᱜᱩᱱ ᱢᱟᱦᱟ ᱨᱮ ᱟᱯᱮ ᱠᱚ ᱥᱟᱱᱟᱢ ᱠᱚ ᱥᱮᱴᱮᱨᱚᱜ ᱵᱟᱠᱷᱨᱟ ᱛᱮ ᱟᱞᱮ ᱡᱟᱡᱽᱯᱩᱨ ᱡᱮᱞᱟ ᱟᱹᱫᱤᱵᱟᱹᱥᱤ ᱥᱮᱸᱜᱮᱞ ᱚᱵᱷᱤᱡᱟᱱ ᱠᱚᱢᱤᱴᱤ ᱯᱟᱦᱴᱟ ᱠᱷᱚᱱᱟᱜ ᱱᱮᱣᱛᱟ ᱵᱮᱣᱨᱟ ᱛᱟᱦᱮᱸᱭᱮᱱᱟ᱾ ᱚᱱᱟ 22 ᱰᱤᱥᱮᱢᱵᱚᱨ 2021 ᱫᱚ ᱟᱹᱰᱤ ᱥᱟᱹᱜᱩᱱ ᱢᱟᱦᱟ ᱠᱟᱱᱟ᱾ ᱚᱱᱟ ᱨᱮᱱᱟᱜ ᱩᱭᱦᱟᱹᱨ ᱞᱮᱠᱷᱟᱱ ᱢᱟ ᱟᱹᱰᱤ ᱫᱤᱱ ᱛᱟᱭᱚᱢ ᱪᱟᱞᱟᱜ ᱛᱮ ᱦᱩᱭᱩᱜᱼᱟ᱾ ᱩᱭᱦᱟᱹᱨ ᱩᱭᱦᱟᱹᱨ ᱛᱮ ᱤᱧᱟᱹᱜ ᱢᱚᱱᱮ ᱨᱤᱧ ᱩᱭᱦᱟᱹᱨ ᱧᱟᱢ ᱠᱮᱫ ᱛᱮ ᱟᱯᱮ ᱠᱚᱴᱷᱮᱱ ᱩᱫᱩᱜ ᱥᱚᱫᱚᱨ ᱥᱟᱱᱟ ᱠᱤᱫᱤᱧᱟ᱾ 1855 22 ᱰᱤᱥᱮᱢᱵᱚᱨ ᱦᱤᱞᱳᱜ ᱥᱤᱫᱩ ᱠᱟᱹᱱᱦᱩ ᱛᱟᱠᱚᱣᱟᱜ ᱟᱹᱭᱩᱨ ᱛᱮ ᱥᱟᱱᱛᱟᱲ ᱯᱟᱨᱜᱟᱱᱟ ᱴᱮᱱᱮᱱᱥᱤ ᱮᱠᱴ ᱟᱨ ᱵᱟᱝᱢᱟ ᱵᱷᱟᱥᱟ ᱡᱤᱛᱠᱟᱹᱨ ᱞᱮᱠᱟᱛᱮ ᱦᱟᱥᱟ ᱵᱚ ᱡᱤᱛᱠᱟᱹᱨ ᱟᱠᱟᱫᱼᱟ᱾ ᱚᱱᱟ ᱨᱮᱱᱟᱜ ᱯᱩᱨᱟᱹ ᱯᱨᱚᱢᱟᱱ ᱫᱚ ᱵᱨᱤᱴᱤᱥ ᱠᱚᱠᱚ ᱚᱞ ᱦᱚᱴᱚ ᱟᱠᱟᱫᱼᱟ 1855 ᱨᱮ᱾ ᱟᱵᱚ ᱫᱚ ᱢᱤᱫ ᱯᱨᱚᱠᱟᱨ ᱫᱚ ᱵᱟᱨ ᱫᱷᱟᱣ ᱵᱚ ᱥᱣᱟᱫᱷᱤᱱ ᱟᱠᱟᱱᱟ᱾ ᱟᱵᱚ ᱫᱚ ᱵᱨᱤᱴᱤᱥ ᱠᱚ ᱴᱷᱮᱱ 1855 ᱨᱮ ᱦᱟᱥᱟᱭ ᱡᱤᱛᱠᱟᱹᱨ ᱟᱠᱟᱱᱟ, ᱡᱮᱦᱮᱛᱩ ᱟᱵᱚᱣᱟᱜ ᱥᱟᱱᱛᱟᱲ ᱯᱟᱨᱜᱟᱱᱟ ᱡᱤᱛᱠᱟᱹᱨ ᱟᱠᱟᱱᱟ, ᱚᱸᱰᱮ ᱜᱮᱵᱚ ᱢᱮᱛᱟᱜ ᱠᱟᱱᱟ ᱟᱵᱚᱣᱟᱜ ᱮᱛᱚᱦᱚᱵ ᱥᱟᱱᱛᱟᱲ ᱠᱚᱣᱟᱜ ᱥᱣᱟᱫᱷᱤᱱ ᱵᱟ ᱥᱣᱛᱚᱱᱛᱨᱚᱛᱟ ᱫᱤᱵᱚᱥ ᱢᱮᱱᱛᱮ ᱫᱚ᱾ ᱟᱫᱚ ᱫᱮᱞᱟ ᱵᱚᱱ ᱚᱱᱟ ᱥᱟᱹᱜᱩᱱ ᱫᱤᱱ ᱨᱮ ᱰᱩᱵᱤ ᱠᱷᱟᱞᱚ ᱟᱹᱛᱩ, ᱡᱟᱦᱟᱸ ᱵᱚ ᱢᱮᱛᱟᱜ ᱠᱟᱱᱟ ᱴᱮᱸᱰᱟ ᱠᱚᱪᱟ, ᱚᱸᱰᱮ ᱦᱟᱥᱟ ᱡᱤᱛᱠᱟᱹᱨ ᱟᱨ ᱵᱷᱟᱥᱟ ᱡᱤᱛᱠᱟᱹᱨ ᱨᱮᱱᱟᱜ ᱠᱟᱨᱡᱚᱠᱨᱚᱢ ᱵᱚᱱ ᱥᱟᱡᱟᱣ ᱟᱠᱟᱫᱼᱟ᱾ ᱚᱱᱟ ᱥᱟᱹᱜᱩᱱ ᱢᱟᱦᱟ ᱨᱮ ᱫᱮᱞᱟ ᱵᱚ ᱥᱟᱱᱛᱟᱲ ᱵᱚᱭᱦᱟ ᱠᱚ, ᱡᱟᱦᱟᱸ ᱪᱮ ᱦᱟᱥᱟ ᱫᱩᱞᱟᱹᱲᱤᱭᱟᱹ, ᱵᱷᱟᱥᱟ ᱫᱩᱞᱟᱹᱲᱤᱭᱟᱹ, ᱡᱟᱹᱛᱤ ᱫᱩᱞᱟᱹᱲᱤᱭᱟᱹ, ᱫᱷᱚᱨᱚᱢ ᱫᱩᱞᱟᱹᱲᱤᱭᱟᱹ, ᱥᱟᱱᱟᱢ ᱠᱩᱲᱤ ᱠᱚᱲᱟ ᱥᱟᱶᱛᱮ ᱡᱩᱢᱤᱫ ᱠᱟᱛᱮ ᱵᱚᱱ ᱦᱤᱡᱩᱜᱼᱟ᱾ ᱟᱨ ᱚᱱᱟ 22 ᱰᱤᱥᱮᱢᱵᱚᱨ 2021 ᱥᱟᱹᱜᱩᱱ ᱢᱟᱦᱟ ᱵᱚᱱ ᱢᱟᱱᱟᱣ ᱵᱟᱛᱟᱣᱟ᱾ ᱚᱱᱟ ᱥᱟᱶᱛᱮ ᱡᱟᱦᱟᱸ 22 ᱰᱤᱥᱮᱢᱵᱚᱨ 2003 ᱟᱨ ᱜᱮ ᱢᱤᱫᱴᱟᱝ ᱟᱵᱚ ᱥᱟᱱᱛᱟᱲ ᱠᱚᱣᱟᱜ ᱡᱤᱛᱠᱟᱹᱨ ᱢᱟᱦᱟ, ᱯᱟᱹᱨᱥᱤ ᱡᱤᱛᱠᱟᱹᱨ ᱢᱟᱦᱟ ᱡᱟᱦᱟᱸ ᱵᱚᱱ ᱢᱮᱱᱮᱜᱼᱟ, ᱚᱱᱟ ᱯᱟᱹᱨᱥᱤ ᱡᱤᱛᱠᱟᱹᱨ ᱢᱟᱦᱟ ᱫᱚ 22 ᱰᱤᱥᱮᱢᱵᱚᱨ 2003 ᱨᱮ ᱯᱟᱨᱞᱟᱢᱮᱱᱴ ᱨᱮ ᱱᱤᱛᱚᱜ ᱡᱟᱦᱟᱸ ᱢᱮᱱᱟᱜ ᱠᱤᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱨᱟᱥᱴᱨᱤᱭᱚ ᱥᱚᱵᱷᱟᱯᱚᱛᱤ ᱢᱟᱱ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱛᱮ ᱯᱟᱨᱞᱟᱢᱮᱱᱴ ᱨᱮ ᱴᱮᱵᱩᱞ ᱫᱟᱞ ᱠᱟᱛᱮ ᱯᱟᱨᱞᱟᱢᱮᱱᱴ ᱵᱷᱚᱵᱚᱱ ᱨᱮ ᱟᱰᱵᱟᱱᱤ ᱥᱟᱞᱟᱜ ᱜᱟᱞᱢᱟᱨᱟᱣ ᱠᱟᱛᱮ ᱟᱵᱚᱣᱟᱜ ᱦᱟᱥᱟ ᱵᱷᱟᱥᱟ ᱪᱮᱫ ᱞᱮᱠᱟ ᱡᱤᱛᱠᱟᱹᱨ ᱞᱮᱫᱼᱟ ᱥᱤᱫᱩ ᱢᱩᱨᱢᱩ, ᱚᱱᱠᱟ ᱜᱮ ᱟᱹᱠᱤᱱ ᱦᱚᱸ ᱯᱟᱨᱞᱟᱢᱮᱱᱴ ᱨᱮ ᱟᱹᱠᱤᱱᱟᱜ ᱩᱭᱦᱟᱹᱨ ᱛᱮ, ᱟᱹᱠᱤᱱᱟᱜ ᱢᱚᱪᱟ ᱛᱮ ᱟᱰᱵᱟᱱᱤ ᱞᱮᱠᱟᱱ ᱜᱨᱩᱦᱚ ᱢᱚᱱᱛᱨᱤ ᱥᱟᱞᱟᱜ ᱛᱚᱨᱠᱚ ᱵᱤᱛᱚᱨᱠᱚ ᱠᱟᱛᱮ ᱟᱹᱠᱤᱱ ᱟᱵᱚᱣᱟᱜ ᱥᱟᱱᱛᱟᱲᱤ ᱚᱞ ᱪᱤᱠᱤ ᱵᱷᱟᱥᱟ ᱠᱤᱱ ᱵᱤᱡᱚᱭ ᱦᱚᱪᱚ ᱞᱮᱫᱼᱟ, ᱡᱟᱦᱟᱸ ᱠᱤᱱ ᱡᱤᱛᱠᱟᱹᱨ ᱦᱚᱪᱚ ᱞᱮᱫᱼᱟ, ᱩᱱᱠᱤᱱᱟᱜ ᱦᱚᱸ ᱛᱮᱦᱮᱧ ᱱᱮᱣᱛᱟ ᱛᱟᱦᱮᱸᱭᱮᱱᱟ ᱟᱯᱮ ᱠᱚᱴᱷᱮᱱ᱾ 22 ᱰᱤᱥᱮᱢᱵᱚᱨ 2021, 22 ᱰᱤᱥᱮᱢᱵᱚᱨ 2003 ᱯᱟᱹᱨᱥᱤ ᱡᱤᱛᱠᱟᱹᱨ ᱢᱟᱦᱟ ᱞᱮᱠᱟᱛᱮ 2021 ᱦᱤᱞᱳᱜ ᱵᱚᱱ ᱯᱟᱞᱚᱱᱟ᱾ ᱚᱱᱟ ᱠᱷᱚᱱ ᱵᱟᱨᱭᱟ ᱢᱟᱨᱟᱝ ᱢᱟᱨᱟᱝ ᱠᱟᱹᱢᱤ ᱟᱵᱚᱣᱟᱜ ᱡᱤᱛᱠᱟᱹᱨ ᱫᱤᱵᱚᱥ ᱞᱮᱠᱟᱛᱮ ᱵᱚ ᱢᱟᱱᱟᱣ ᱵᱟᱛᱟᱣᱟ᱾ ᱟᱨ ᱚᱱᱟ ᱥᱟᱶᱛᱮ ᱡᱟᱹᱛᱤ ᱫᱷᱚᱨᱚᱢ ᱵᱟᱧᱪᱟᱣ ᱵᱟᱠᱷᱨᱟ ᱛᱮ 22 ᱰᱤᱥᱮᱢᱵᱚᱨ ᱥᱟᱹᱜᱩᱱ ᱢᱟᱦᱟ ᱨᱮ ᱡᱟᱦᱟᱸ ᱪᱮ ᱟᱵᱚᱣᱟᱜ ᱥᱟᱨᱱᱟ ᱥᱟᱜᱟᱲ ᱥᱩᱵᱷᱚ ᱵᱟᱝᱢᱟ ᱵᱚᱸᱜᱟ ᱵᱩᱨᱩ ᱠᱚᱴᱷᱮᱱ ᱥᱚᱫᱚᱨ ᱠᱟᱛᱮ ᱤᱱᱟᱹ ᱦᱤᱞᱳᱜ ᱠᱷᱚᱱᱟᱜ 18 ᱫᱤᱱ, 22 ᱰᱤᱥᱮᱢᱵᱚᱨ ᱠᱷᱚᱱᱟᱜ 29 ᱰᱤᱥᱮᱢᱵᱚᱨ ᱫᱷᱟᱹᱨᱤᱡ ᱟᱥᱟᱢ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱥᱟᱶᱛᱮ ᱩᱲᱤᱥᱥᱟ ᱥᱟᱨᱟ ᱡᱟᱡᱽᱯᱩᱨ, ᱠᱮᱣᱡᱷᱚᱨ, ᱵᱷᱚᱫᱨᱚᱠ, ᱰᱷᱮᱝᱠᱟᱱᱟᱞ ᱠᱚᱨᱮ ᱥᱟᱨᱱᱟ ᱥᱟᱜᱟᱲ 18 ᱫᱤᱱ ᱵᱟᱠᱷᱨᱟ ᱛᱮ ᱥᱮᱸᱜᱮᱞ ᱚᱵᱷᱤᱡᱟᱱ ᱦᱚᱛᱮ ᱛᱮ ᱥᱟᱞᱠᱷᱟᱱ ᱢᱩᱨᱢᱩᱣᱟᱜ ᱟᱹᱭᱩᱨ ᱛᱮ ᱫᱮᱞᱟᱵᱚᱱ ᱟᱹᱫᱤᱵᱟᱹᱥᱤ ᱠᱚ ᱡᱩᱢᱤᱫᱚᱜ ᱟᱵᱚ ᱟᱨ ᱪᱮᱸᱜᱷᱟᱜ ᱟᱵᱚ, ᱟᱵᱚᱣᱟᱜ ᱦᱟᱥᱟ, ᱵᱷᱟᱥᱟ ᱟᱨ ᱱᱚᱣᱟ ᱡᱤᱛᱠᱟᱹᱨ ᱫᱷᱚᱨᱚᱢ ᱠᱚ ᱡᱤᱛᱠᱟᱹᱨ ᱵᱟᱠᱷᱨᱟ ᱛᱮ ᱡᱩᱢᱤᱫᱚᱜ ᱜᱮ ᱞᱟᱹᱠᱛᱤ ᱠᱟᱱᱟ᱾ ᱚᱱᱟ ᱤᱫᱤ ᱠᱟᱛᱮ ᱤᱧ ᱯᱟᱦᱴᱟ ᱠᱷᱚᱱ ᱥᱟᱱᱟᱢ ᱠᱚᱴᱷᱮᱱ ᱟᱹᱰᱤ ᱟᱹᱰᱤ ᱥᱟᱨᱦᱟᱣ ᱟᱨ ᱫᱩᱠ ᱫᱮᱞᱟ ᱟᱯᱮ ᱠᱚ ᱛᱟᱺᱜᱤ ᱛᱟᱲᱟᱜ ᱨᱮᱜᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱡᱽᱯᱩᱨ ᱡᱮᱞᱟ ᱠᱚᱢᱤᱴᱤ ᱯᱟᱦᱴᱟ ᱠᱷᱚᱱᱟᱜ ᱟᱯᱮ ᱠᱚ ᱛᱟᱺᱜᱤ ᱨᱮ ᱟᱞᱮ ᱜᱮ ᱢᱟ ᱤᱧ ᱱᱤᱱᱟᱹᱜ ᱜᱮ ᱢᱮᱱ ᱠᱟᱛᱮ ᱟᱯᱮ ᱠᱚᱴᱷᱮᱱ ᱟᱹᱰᱤ ᱟᱹᱰᱤ ᱟᱥᱟ ᱵᱷᱚᱨᱥᱟ ᱫᱚᱦᱚ ᱠᱟᱛᱮ ᱜᱩᱱ ᱢᱟᱱᱟᱣ ᱥᱟᱨᱦᱟᱣ ᱡᱚᱦᱟᱨ ᱤᱱᱟᱹ ᱨᱮᱜᱮ ᱛᱟᱦᱮᱱᱟ᱾